ᱡᱚᱦᱟᱨ᱾ ᱛᱮᱦᱮᱧ ᱫᱚ 8ᱮᱭ ᱢᱟᱨᱪ, ᱡᱮᱜᱮᱛ ᱡᱟᱠᱟᱛ ᱛᱤᱨᱞᱟᱹ ᱢᱟᱦᱟ᱾ ᱛᱮᱦᱮᱧᱟᱜ ᱢᱚᱦᱚᱛᱟᱱ ᱫᱤᱱ ᱨᱮ ᱥᱟᱱᱟᱢ ᱛᱤᱨᱞᱟᱹ ᱫᱷᱟᱹᱨᱛᱤ ᱨᱮᱱ ᱥᱚᱨᱮᱥ ᱥᱤᱨᱡᱚᱱ ᱴᱷᱮᱱ ᱚᱛ ᱡᱚᱯᱚᱜ ᱜᱚᱰ ᱡᱚᱦᱟᱨ ᱛᱟᱦᱮᱸᱭᱮᱱᱟ ᱟᱞᱮ ᱯᱟᱦᱴᱟ ᱠᱷᱚᱱ᱾ 150 ᱠᱷᱚᱱ ᱦᱚᱸ ᱯᱟᱹᱦᱤᱞ ᱨᱮ ᱮᱛᱚᱦᱚᱵ ᱞᱮᱱ ᱞᱟᱹᱲᱦᱟᱹᱭ ᱨᱮᱱᱟᱜ ᱚᱨᱡᱚ ᱜᱮ ᱛᱮᱦᱮᱧ 8ᱮᱭ ᱢᱟᱨᱪ, ᱡᱮᱜᱮᱛ ᱡᱟᱠᱟᱛ ᱛᱤᱨᱞᱟᱹ ᱢᱟᱦᱟ᱾ 1857 ᱥᱟᱞ ᱨᱮ ᱟᱢᱮᱨᱤᱠᱟ ᱨᱮᱱᱟᱜ ᱱᱤᱭᱩ ᱤᱭᱚᱨᱠ ᱨᱮ ᱱᱚᱣᱟ ᱨᱮᱱᱟᱜ ᱨᱮᱦᱮᱫ ᱵᱤᱫ ᱞᱮᱫᱟ ᱠᱚ ᱥᱩᱛᱟᱹᱢ ᱠᱟᱨᱠᱷᱟᱱᱟ ᱨᱮᱱ ᱠᱟᱹᱢᱤᱭᱟᱹ ᱛᱤᱨᱞᱟᱹ ᱠᱚ᱾ ᱠᱟᱹᱢᱤ ᱨᱮᱱᱟᱜ ᱚᱠᱛᱚ 12 ᱜᱷᱚᱱᱴᱟ ᱠᱷᱚᱱ 8 ᱜᱷᱚᱱᱴᱟ ᱠᱚᱨᱟᱣ, ᱥᱟᱱᱟᱢ ᱠᱩᱲᱟᱹᱭ ᱥᱚᱢᱟᱱ ᱠᱩᱲᱟᱹᱭ, ᱠᱟᱹᱢᱤ ᱨᱮᱱᱟᱜ ᱯᱚᱨᱤᱵᱮᱥ ᱩᱛᱱᱟᱹᱣ, ᱛᱤᱨᱞᱟᱹ ᱠᱚ ᱪᱮᱛᱟᱱ ᱱᱟᱦᱟᱪᱟᱨ ᱵᱚᱱᱫᱚ, ᱱᱚᱣᱟ ᱠᱚ ᱫᱟᱹᱵᱤ ᱠᱚ ᱢᱩᱫᱽᱨᱮ ᱛᱟᱦᱮᱸ ᱠᱟᱱᱟ᱾ 15,000 ᱛᱤᱨᱞᱟᱹ ᱠᱚ ᱯᱨᱚᱛᱤᱵᱟᱫ ᱨᱮᱠᱚ ᱥᱟᱢᱤᱞ ᱞᱮᱱᱟ᱾ ᱯᱩᱞᱤᱥ ᱯᱨᱚᱥᱟᱥᱚᱱ ᱱᱟᱦᱟᱪᱟᱨ ᱛᱟᱞᱟᱛᱮ ᱫᱚᱢᱚᱱ ᱠᱮᱫᱟ ᱠᱚ ᱱᱚᱣᱟ ᱟᱸᱫᱳᱲ᱾ ᱟᱹᱰᱤ ᱟᱭᱢᱟ ᱛᱤᱨᱞᱟᱹ ᱡᱮᱦᱮᱞ ᱨᱮᱠᱚ ᱤᱫᱤ ᱠᱮᱫ ᱠᱚᱣᱟ᱾ ᱤᱱᱟᱹ ᱛᱟᱭᱚᱢ 1908 ᱞᱩᱜᱽᱲᱤᱡ ᱠᱟᱨᱠᱷᱟᱱᱟ ᱨᱮᱱ 1,500 ᱞᱮᱠᱟᱱ ᱛᱤᱨᱞᱟᱹ ᱠᱟᱹᱢᱤᱭᱟᱹ ᱠᱚ ᱦᱚᱨ ᱨᱮᱠᱚ ᱟᱬᱜᱚ ᱞᱮᱱᱟ ᱚᱱᱟ ᱫᱟᱹᱵᱤ ᱛᱮᱜᱮ᱾ ᱚᱵᱚᱥᱥᱚ ᱛᱤᱨᱞᱟᱹ ᱠᱚ ᱧᱟᱢ ᱞᱮᱫᱟ ᱠᱚ 12 ᱜᱷᱚᱱᱴᱟ ᱵᱚᱫᱚᱞ ᱛᱮ 8 ᱜᱷᱚᱱᱴᱟ ᱠᱟᱹᱢᱤ ᱨᱮᱱᱟᱜ ᱟᱹᱭᱫᱟᱹᱨ᱾ ᱠᱞᱟᱨᱟ ᱡᱮᱴᱠᱤᱱ ᱧᱩᱛᱩᱢᱟᱱᱤᱡ ᱢᱤᱫ ᱛᱤᱨᱞᱟᱹᱣᱟᱜ ᱩᱫᱽᱜᱟᱹᱣ ᱛᱮ ᱥᱳᱥᱟᱞ ᱰᱮᱢᱚᱠᱨᱮᱴ ᱥᱚᱝᱜᱚᱴᱷᱚᱱ ᱫᱷᱟᱹᱨᱛᱤ ᱨᱮ ᱯᱟᱹᱦᱤᱞ ᱩᱛᱟᱹᱨ ᱡᱮᱜᱮᱛ ᱡᱟᱠᱟᱛ ᱛᱤᱨᱞᱟᱹ ᱦᱮᱞᱢᱮᱞᱮ ᱥᱟᱯᱲᱟᱣ ᱠᱮᱫᱟᱭ᱾ ᱚᱱᱟ ᱛᱟᱭᱚᱢ 1910 ᱥᱟᱞ, 1910 ᱥᱟᱞ ᱨᱮ ᱰᱮᱱᱢᱟᱨᱠ ᱨᱮᱱᱟᱜ ᱠᱳᱯᱮᱱᱦᱮᱜᱮᱱ ᱨᱮ ᱫᱚᱥᱟᱨ ᱟᱱᱟᱜ ᱡᱮᱜᱮᱛ ᱡᱟᱠᱟᱛ ᱛᱤᱨᱞᱟᱹ ᱠᱚᱣᱟᱜ ᱦᱮᱞᱢᱮᱞ ᱦᱩᱭ ᱞᱮᱱᱟ᱾ 17 ᱫᱤᱥᱚᱢ ᱠᱷᱚᱱ 100 ᱞᱮᱠᱟᱱ ᱯᱨᱚᱛᱤᱱᱤᱫᱷᱤ ᱱᱚᱣᱟ ᱨᱮᱠᱚ ᱥᱮᱞᱮᱫ ᱞᱮᱱᱟ᱾ ᱱᱚᱰᱮ ᱜᱮ ᱠᱞᱟᱨᱟ ᱡᱮᱴᱠᱤᱱ 8ᱮᱭ ᱢᱟᱨᱪ ᱫᱤᱱᱮ ᱜᱚᱴᱟ ᱠᱮᱫᱟ ᱡᱮ ᱡᱮᱜᱮᱛ ᱡᱟᱠᱟᱛ ᱛᱤᱨᱞᱟᱹ ᱢᱟᱦᱟ ᱢᱟᱱᱟᱣ ᱨᱮᱱᱟᱜ ᱯᱨᱚᱥᱛᱟᱵ ᱮ ᱮᱢ ᱠᱮᱫᱟ᱾ ᱜᱚᱴᱟ ᱠᱮᱫᱟ ᱠᱚ 1911 ᱥᱟᱞ ᱠᱷᱚᱱᱟᱜ 8ᱮᱭ ᱢᱟᱨᱪ ᱫᱤᱱ ᱫᱚ ᱛᱤᱨᱞᱟᱹ ᱠᱚᱣᱟᱜ ᱥᱚᱢᱟᱱ ᱟᱹᱭᱫᱟᱹᱨ ᱢᱟᱦᱟ ᱦᱤᱥᱟᱹᱵ ᱛᱮ ᱢᱟᱱᱟᱜᱼᱟ᱾ ᱤᱱᱟᱹ ᱛᱟᱭᱚᱢ 1914 ᱥᱟᱞ ᱠᱷᱚᱱ ᱟᱹᱰᱤ ᱩᱛᱟᱹᱨ ᱫᱤᱥᱚᱢ 8ᱮᱭ ᱢᱟᱨᱪ ᱢᱟᱦᱟ ᱡᱮᱜᱮᱛ ᱡᱟᱠᱟᱛ ᱛᱤᱨᱞᱟᱹ ᱢᱟᱦᱟ ᱢᱟᱱᱟᱣ ᱠᱚ ᱮᱛᱚᱦᱚᱵ ᱠᱮᱫᱟ᱾ ᱤᱱᱟᱹ ᱛᱟᱭᱚᱢ ᱤᱭᱩᱱᱟᱭᱴᱮᱰ ᱱᱮᱥᱚᱱ 1975 ᱥᱟᱞ 8ᱮᱭ ᱢᱟᱨᱪ ᱢᱟᱦᱟ ᱤᱱᱴᱟᱨᱱᱮᱥᱱᱟᱞ ᱣᱤᱢᱮᱱᱥ ᱰᱮ ᱥᱮ ᱡᱮᱜᱮᱛ ᱡᱟᱠᱟᱛ ᱛᱤᱨᱞᱟᱹ ᱢᱟᱦᱟ ᱦᱤᱥᱟᱹᱵ ᱛᱮ ᱯᱟᱞᱟᱜᱼᱟ ᱢᱮᱱᱛᱮ ᱪᱷᱟᱹᱴᱭᱟᱹᱨ ᱠᱮᱫᱟᱭ ᱟᱨ ᱫᱮᱥ ᱫᱤᱥᱚᱢ ᱱᱮᱦᱚᱨ ᱠᱮᱫᱟᱭ ᱛᱤᱨᱞᱟᱹ ᱠᱚᱣᱟᱜ ᱢᱟᱹᱱ ᱢᱚᱦᱚᱛ ᱦᱚᱠ ᱟᱹᱭᱫᱟᱹᱨ ᱞᱟᱹᱜᱤᱫ ᱱᱚᱣᱟ ᱢᱟᱦᱟ ᱢᱟᱱᱟᱣ᱾ ᱩᱱ ᱠᱷᱚᱱ ᱜᱮ ᱫᱷᱟᱹᱨᱛᱤ ᱨᱮᱱᱟᱜ ᱥᱟᱱᱟᱢ ᱫᱤᱥᱚᱢ ᱨᱮᱜᱮ ᱟᱹᱰᱤ ᱡᱟᱸᱠ ᱡᱚᱢᱚᱠ ᱥᱟᱞᱟᱜ ᱱᱚᱣᱟ ᱢᱟᱦᱟ ᱥᱚᱨᱠᱟᱨᱤ ᱟᱨ ᱵᱮᱥᱚᱨᱠᱟᱨᱤ ᱵᱷᱟᱵᱽᱛᱮ ᱢᱟᱱᱟᱜ ᱠᱟᱱᱟ᱾ ᱢᱟ ᱮᱱᱠᱷᱟᱱ ᱛᱤᱨᱞᱟᱹ ᱢᱟᱦᱟ ᱨᱮ, ᱥᱟᱹᱜᱩᱱ ᱛᱤᱨᱞᱟᱹ ᱢᱟᱦᱟ ᱨᱮ ᱟᱞᱮ ᱯᱟᱦᱴᱟ